ᱟᱢ ᱠᱷᱚᱱ ᱫᱚ ᱪᱚᱨᱚᱠ ᱜᱤᱧ ᱜᱮᱫ ᱟᱠᱟᱫ, ᱟᱞᱚᱢ ᱜᱤᱱᱴᱤᱜᱼᱟ᱾ ᱟᱨ ᱥᱴᱩᱰᱤᱭᱳ ᱪᱟᱞᱟᱜ ᱠᱟᱹᱱᱟᱹᱧ ᱦᱟᱸᱜ, ᱛᱚ ᱮᱠᱞᱟ ᱜᱮ ᱪᱟᱞᱟᱜ ᱠᱟᱹᱱᱟᱹᱧ ᱥᱮ᱾ ᱱᱤᱛᱚᱜ ᱫᱚ ᱛᱟᱵᱚ ᱢᱚᱞ ᱞᱮ ᱵᱚᱞᱚ ᱧᱚᱜ ᱠᱟᱱᱟ ᱱᱟᱥᱮ, ᱵᱤᱥᱟᱞ ᱢᱮᱜᱟ ᱢᱟᱨᱴ᱾ ᱫᱚᱥᱟ ᱡᱚᱢ ᱠᱟᱛᱮ ᱜᱮ ᱛᱮᱦᱮᱧ ᱫᱚ ᱡᱟᱹᱯᱤᱫ ᱦᱩᱭᱩᱜᱼᱟ ᱱᱟᱜ, ᱵᱟᱲᱟᱭ ᱵᱩᱡᱷᱟᱹᱣ᱾ ᱩᱱᱟᱹᱜ ᱞᱮᱸᱫᱟ ᱡᱚᱨᱟ ᱜᱮ ᱨᱚᱲᱮᱫᱼᱟᱭ, ᱤᱱᱟᱹ ᱛᱤᱱᱟᱹᱜ ᱪᱤᱠᱟᱹ ᱟᱠᱟᱫ ᱞᱮᱠᱟ ᱪᱮᱫ᱾ ᱥᱟᱱᱟᱢ ᱠᱚᱜᱮ ᱡᱚᱦᱟᱨ᱾ ᱡᱚᱛᱚ ᱦᱚᱲ ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱟᱹᱧ ᱡᱚᱛᱚ ᱦᱚᱲ ᱱᱟᱯᱟᱭ ᱨᱮᱜᱮ ᱛᱟᱦᱮᱸ ᱠᱚᱜᱼᱟ ᱯᱮ, ᱟᱨ ᱤᱧ ᱦᱚᱸ ᱱᱚᱜᱼᱚᱭ ᱱᱟᱯᱟᱭ ᱨᱮᱜᱮ ᱢᱤᱱᱟᱹᱧᱟ᱾ ᱟᱨ ᱛᱮᱦᱮᱧ ᱢᱟᱛᱚ ᱟᱹᱞᱤᱧ ᱵᱟᱨ ᱦᱚᱲ ᱜᱮᱭᱟᱞᱤᱧ, ᱚᱱᱟ ᱠᱷᱟᱹᱛᱤᱨ ᱟᱡ ᱫᱚ ᱵᱷᱮᱡᱟ ᱠᱟᱫᱤᱧ ᱠᱟᱹᱢᱤ᱾ ᱟᱨ ᱪᱚᱞᱚ, ᱠᱟᱨᱞᱟ ᱜᱚᱫ ᱢᱮᱛᱟ ᱠᱟᱫᱤᱭᱟᱹᱧ, ᱟᱨ ᱠᱟᱨᱞᱟ ᱱᱟᱹᱲᱤ ᱦᱚᱸ ᱵᱟᱭ ᱧᱮᱞ ᱠᱟᱜ ᱜᱮᱭᱟ᱾ ᱛᱚ ᱚᱠᱟ ᱨᱮᱱᱟᱜ ᱜᱚᱫ ᱮᱜᱼᱟᱭ ᱟᱡ ᱵᱟᱲᱟᱭᱟ, ᱟᱨ ᱛᱤᱨᱮ ᱜᱚᱫᱟᱭ ᱤᱧ ᱫᱚ ᱵᱟᱝ ᱵᱟᱲᱟᱭᱟ᱾ ᱮᱱᱟᱝ ᱥᱮᱛᱟᱜ ᱦᱚᱦᱚ ᱠᱟᱫᱤᱭᱟᱹᱧ, ᱞᱚᱜᱚᱱ ᱵᱟᱝ ᱵᱮᱨᱮᱫ ᱟᱠᱟᱱᱟ, ᱚᱱᱟ ᱠᱷᱟᱹᱛᱤᱨ ᱢᱮᱛᱟᱭ ᱠᱟᱹᱱᱟᱹᱧ ᱛᱮᱦᱮᱧ ᱤᱧ ᱡᱚᱛᱚᱣᱟᱜ ᱠᱟᱹᱢᱤ ᱦᱩᱭ ᱠᱟᱜᱼᱟᱹᱧ, ᱠᱷᱟᱹᱞᱤ ᱩᱛᱩ ᱪᱚᱸᱫᱟ ᱵᱟᱹᱠᱤ ᱦᱮᱱᱟᱜᱼᱟ, ᱠᱟᱨᱞᱟ ᱜᱚᱫ ᱢᱮ ᱟᱨ ᱤᱧ ᱩᱛᱩᱭᱟᱹᱧ, ᱟᱨ ᱡᱩᱫᱤ ᱵᱟᱢ ᱧᱟᱢᱟᱹᱧᱟ ᱮᱱᱠᱷᱟᱱ ᱫᱚ ᱟᱢ ᱜᱮ ᱩᱛᱩᱭ ᱢᱮ, ᱵᱟᱠᱷᱟᱱ ᱵᱩᱞᱩᱝ ᱥᱟᱶ ᱫᱟᱠᱟ ᱮᱢᱟᱢᱟᱹᱧ᱾ ᱟᱨ ᱠᱟᱨᱞᱟ ᱱᱟᱹᱲᱤ ᱫᱚ ᱵᱟᱭ ᱧᱮᱞ ᱟᱠᱟᱫᱼᱟ, ᱮᱱᱛᱮ ᱨᱮᱦᱚᱸᱧ ᱵᱷᱮᱡᱟ ᱠᱟᱫᱮ ᱜᱮᱭᱟ᱾ ᱛᱚ ᱛᱤᱨᱮ ᱧᱟᱢᱮᱜᱼᱟᱭ ᱜᱚᱫᱮᱜᱼᱟᱭ ᱟᱡ ᱵᱟᱲᱟᱭᱟ᱾ ᱟᱨ ᱢᱟ ᱮᱱᱠᱷᱟᱱ ᱛᱮᱦᱮᱧᱟᱜ ᱵᱞᱚᱜ ᱦᱚᱸ ᱱᱚᱰᱮ ᱜᱮ ᱮᱦᱚᱵ ᱠᱮᱜᱼᱟᱹᱧ᱾ ᱡᱚᱛᱚ ᱦᱚᱲ ᱠᱚᱛᱮ ᱜᱮ ᱧᱮᱞ ᱥᱟᱸᱜᱮ ᱠᱟᱜ ᱛᱟᱵᱚᱱ ᱯᱮ ᱟᱨ ᱮᱦᱚᱵ ᱠᱷᱚᱱᱟᱜ ᱢᱩᱪᱟᱹᱫ ᱵᱷᱤᱰᱤᱭᱳ ᱨᱮ ᱛᱚᱸᱜᱮ ᱛᱟᱦᱮᱱ ᱛᱟᱵᱚᱱ ᱯᱮ᱾ ᱚᱱᱟ ᱞᱟᱹᱜᱤᱫ ᱤᱧ ᱟᱹᱰᱤᱧ ᱥᱟᱨᱦᱟᱣ ᱯᱮᱭᱟ ᱟᱨ ᱤᱧ ᱦᱚᱸ ᱟᱯᱮᱭᱟᱜ ᱠᱟᱹᱴᱤᱡ ᱫᱟᱭᱟ ᱫᱩᱞᱟᱹᱲ ᱠᱷᱚᱡᱚᱜ ᱜᱤᱭᱟᱹᱧ᱾ ᱛᱚ ᱪᱚᱞᱚ, ᱱᱚᱝᱠᱟ ᱜᱮ ᱡᱚᱛᱚ ᱦᱚᱲᱟᱜ ᱜᱮ ᱥᱤᱯᱤᱵᱤᱞ ᱥᱟᱹᱜᱟᱹᱭ ᱛᱟᱦᱮᱱ ᱛᱟᱵᱚᱱ ᱢᱟ᱾ ᱱᱚᱜᱼᱚᱭ ᱛᱚᱨᱟ ᱱᱮ ᱱᱤᱡ ᱠᱟᱨᱞᱟᱧ ᱜᱚᱫ ᱠᱮᱜᱼᱟ, ᱟᱨ ᱵᱟᱨ ᱦᱚᱲ ᱜᱮᱭᱟᱞᱤᱧ, ᱱᱤᱭᱟᱹ ᱠᱟᱨᱞᱟ ᱛᱮᱜᱮᱞᱤᱧ ᱦᱩᱭᱩᱜᱼᱟ᱾ ᱟᱨ ᱱᱚᱣᱟ ᱥᱟᱞᱟᱜ ᱱᱟᱜ ᱟᱹᱞᱩ ᱢᱮᱥᱟ ᱦᱩᱭᱩᱜᱼᱟ ᱠᱟᱹᱴᱤᱡ, ᱰᱷᱮᱨ ᱫᱚ ᱵᱟᱝᱟ, ᱵᱟᱨᱭᱟ ᱜᱟᱱ ᱵᱟᱝᱠᱷᱟᱱ ᱢᱤᱫᱴᱟᱝ ᱜᱟᱱ ᱱᱟᱜ᱾ ᱠᱟᱨᱞᱟ ᱫᱚ ᱱᱚᱜᱼᱚ ᱱᱚᱰᱮᱧ ᱜᱮᱫ ᱠᱮᱜᱼᱟ ᱱᱚᱜᱼᱚᱭ ᱛᱚᱨᱟ᱾ ᱟᱨ ᱱᱤᱛᱚᱜ ᱫᱚ ᱱᱟᱜ ᱱᱚᱜᱼᱚᱭ ᱟᱹᱞᱩᱧ ᱦᱚᱭᱚ ᱠᱟᱱᱟ᱾ ᱟᱨ ᱟᱹᱞᱩ ᱦᱚᱭᱚ ᱠᱟᱛᱮ ᱱᱟᱜ ᱟᱹᱞᱩ ᱦᱚᱧ ᱜᱮᱫᱟ, ᱟᱨ ᱤᱱᱟᱹ ᱯᱚᱨᱮ ᱱᱟᱜ ᱱᱚᱣᱟ ᱜᱮ ᱩᱛᱩ ᱦᱩᱭᱩᱜᱼᱟ ᱱᱟᱜ ᱛᱮᱦᱮᱧ ᱫᱚ᱾ ᱛᱟᱵᱚᱱ ᱥᱮᱛᱟᱜ ᱠᱷᱚᱱᱟᱜ ᱜᱮ ᱯᱩᱨᱟᱹ ᱡᱟᱨᱟᱞ ᱜᱮ ᱥᱤᱛᱩᱝ ᱮᱜᱼᱟᱭ, ᱟᱹᱰᱤ ᱥᱚᱠᱛᱚ ᱜᱮ ᱥᱤᱛᱩᱝ ᱵᱩᱡᱷᱟᱹᱜ ᱠᱟᱱᱟ᱾ ᱛᱚ ᱥᱤᱛᱩᱝ ᱮ ᱨᱮᱦᱚᱸ ᱴᱷᱤᱠ ᱜᱮᱭᱟ, ᱦᱚᱞᱟ ᱢᱟᱫᱷᱮᱨ ᱡᱟᱹᱯᱩᱫ ᱟᱠᱟᱫ, ᱚᱛ ᱠᱚ ᱨᱚᱦᱚᱲ ᱧᱚᱜᱚᱜᱼᱟ ᱠᱤᱪᱷᱤ, ᱟᱨ ᱞᱩᱜᱽᱲᱤ ᱠᱚ ᱛᱟᱞᱮ ᱟᱹᱰᱤ ᱜᱟᱱ ᱚᱫᱟ ᱜᱮ ᱯᱟᱲᱟᱣ ᱟᱠᱟᱱᱟ, ᱚᱱᱟ ᱠᱚᱧ ᱛᱟᱥᱮᱭᱟ, ᱨᱚᱦᱚᱲ ᱧᱚᱜᱟᱹᱧ᱾ ᱟᱨ ᱚᱱᱮ ᱚᱱᱟ ᱵᱟᱹᱞᱴᱤᱱ ᱨᱮᱦᱚᱸ ᱡᱚᱵᱮ ᱠᱟᱜ ᱟᱹᱧ ᱞᱩᱜᱽᱲᱤ, ᱚᱸᱡᱽᱨᱟ ᱞᱩᱜᱽᱲᱤ ᱜᱮ, ᱛᱚ ᱚᱱᱟ ᱠᱟᱹᱴᱤᱡ ᱥᱟᱯᱷᱟ ᱧᱚᱜᱟᱹᱧ᱾ ᱟᱨ ᱠᱟᱨᱞᱟ ᱢᱟ ᱜᱚᱫ ᱠᱮᱜᱼᱟᱭ, ᱜᱮᱫ ᱠᱮᱜᱼᱟᱭ ᱟᱨ ᱤᱧ ᱩᱛᱩ ᱠᱮᱜᱼᱟᱭ, ᱟᱨ ᱱᱚᱝᱠᱟ ᱜᱮᱫ ᱟᱠᱟᱫ ᱫᱟᱢᱯᱩ ᱫᱟᱢᱯᱩ᱾ ᱟᱢ ᱠᱷᱚᱱ ᱫᱚ ᱪᱚᱨᱚᱠ ᱜᱤᱧ ᱜᱮᱫ ᱟᱠᱟᱫ, ᱟᱞᱚᱢ ᱜᱤᱱᱴᱤᱜᱼᱟ᱾ ᱟᱹᱰᱤ ᱜᱷᱟᱹᱲᱤᱡ ᱯᱚᱨᱮ ᱤᱥᱤᱱ ᱠᱟᱱᱟ᱾ ᱟᱢ ᱞᱮᱠᱟ ᱫᱚ ᱚᱱᱟ ᱠᱟᱹᱡ ᱢᱟᱨᱟᱝ ᱢᱟᱨᱟᱝ ᱫᱚ ᱵᱟᱹᱧ ᱜᱮᱫ ᱟᱠᱟᱫ, ᱠᱟᱹᱡ ᱠᱟᱹᱡ ᱤᱧ ᱜᱮᱫ ᱟᱠᱟᱫ, ᱮᱛᱟᱝ ᱮᱛᱟᱝ᱾ ᱟᱢ ᱞᱮᱠᱟ ᱥᱮᱬᱟ ᱥᱮᱬᱟ ᱫᱚ ᱵᱟᱝᱟ, ᱵᱟᱲᱟᱭᱟᱢ ᱥᱮ᱾ ᱠᱷᱟᱹᱞᱤ ᱢᱟᱹᱞᱤ ᱛᱮ ᱱᱚᱰᱮ ᱦᱚᱲ ᱟᱞᱚᱢ ᱞᱟᱹᱭ ᱟᱠᱚᱣᱟ ᱡᱮ ᱢᱮᱱᱛᱮ ᱵᱮᱥ ᱵᱟᱭ ᱜᱮᱫᱮᱜᱼᱟ᱾ ᱮᱠᱫᱚᱢ᱾ ᱛᱮᱦᱮᱧ ᱢᱟᱱᱮ ᱱᱩᱭ ᱚᱱᱠᱟᱭ ᱜᱮᱫ ᱛᱟᱦᱮᱱᱟᱭ, ᱛᱮᱦᱮᱧ ᱫᱚ ᱠᱟᱹᱡ ᱢᱮᱛᱟ ᱫᱤᱭᱟᱹᱧ ᱥᱮ, ᱚᱱᱟ ᱪᱤᱠᱟᱹ ᱟᱹᱰᱤ ᱯᱟᱛᱞᱟ ᱯᱟᱛᱞᱟ ᱜᱮᱫ ᱟᱠᱟᱫ ᱟᱭ᱾ ᱟᱫᱚ ᱚᱱᱟ ᱪᱤᱠᱟᱹ ᱟᱹᱰᱤ ᱚᱯᱚᱢᱟᱱ ᱜᱮ ᱵᱩᱡᱷᱟᱹᱣ ᱜᱚᱫ ᱠᱮᱜᱼᱟ ᱯᱟᱞᱮ ᱚᱱᱠᱟᱧ ᱞᱟᱹᱭᱮᱫ ᱠᱷᱟᱱ᱾ ᱵᱟᱠᱷᱟᱱ ᱫᱚ ᱟᱹᱰᱤ ᱫᱟᱢ ᱯᱩᱠᱤ ᱠᱟᱛᱮ᱾ ᱟᱨ ᱤᱥᱤᱱ ᱠᱮᱜᱼᱟᱹᱧ, ᱫᱟᱠᱟ ᱡᱚᱢ ᱠᱟᱛᱮ ᱱᱤᱛᱚᱜ ᱠᱞᱟᱵᱽ ᱛᱮ ᱪᱟᱞᱟᱜ ᱠᱟᱱᱟᱭ ᱱᱟᱦᱟᱜ᱾ ᱟᱨ ᱤᱧ ᱦᱚᱞᱟ ᱢᱟᱦᱫᱮᱨ ᱠᱷᱚᱱᱟᱜ ᱢᱮᱛᱟᱭ ᱠᱟᱹᱱᱟᱹᱧ, ᱦᱟᱯᱮ, ᱞᱟᱡ ᱠᱚᱢ ᱵᱚᱜᱚᱡ ᱮᱢᱟᱱ ᱛᱤᱧᱟ᱾ ᱫᱟᱞᱵᱷᱩᱢ ᱜᱚᱰᱟ ᱠᱟᱹᱢᱤ ᱢᱮᱱᱟᱜᱼᱟ ᱤᱧᱟᱹᱜ ᱠᱤᱪᱷᱤ, ᱚᱱᱟ ᱵᱞᱟᱣᱩᱡᱽ ᱤᱫᱤ ᱦᱚᱴᱚ, ᱵᱟᱭ ᱪᱟᱞᱟᱜ ᱠᱟᱱᱟ᱾ ᱪᱟᱞᱟᱜ ᱢᱮ, ᱟᱫᱚ ᱟᱨ ᱤᱧ ᱤᱫᱤ ᱦᱚᱴᱚ ᱠᱟᱜ ᱛᱟᱢᱟ, ᱤᱧ ᱱᱟᱯ ᱤᱧ ᱮᱢᱚᱜᱼᱟ ᱥᱮ ᱪᱮᱫ? ᱤᱧᱟᱹᱜ ᱱᱟᱯ ᱜᱮ ᱮᱢᱟᱢ ᱠᱟᱛᱮ ᱤᱧ ᱤᱫᱤ ᱦᱚᱴᱚ ᱠᱟᱜ ᱢᱮᱥᱮ᱾ ᱴᱷᱤᱠ ᱜᱮᱭᱟ᱾ ᱟᱨ ᱱᱤᱛ ᱢᱟ ᱱᱚᱜᱼᱚᱭ 12ᱴᱟ ᱦᱩᱭ ᱜᱚᱫ ᱮᱱᱟ, ᱠᱞᱟᱵᱽ ᱠᱷᱚᱱᱟᱜ ᱦᱮᱡ ᱠᱟᱛᱮ ᱥᱟᱯᱲᱟᱣ ᱦᱚᱪᱚ ᱠᱤᱫᱤᱧᱟᱭ᱾ ᱟᱨ ᱱᱩᱭ ᱜᱷᱟᱴᱥᱤᱞᱟᱹ ᱪᱟᱞᱟᱜ ᱠᱟᱱᱟ᱾ ᱨᱮᱠᱚᱨᱰᱤᱝ ᱢᱮᱱᱟᱜᱼᱟ᱾ ᱦᱮᱸ, ᱵᱟᱥ ᱥᱴᱮᱱᱰ ᱟᱹᱜᱩ ᱦᱚᱴᱚ ᱠᱟᱹᱫᱤᱧᱟ ᱱᱚᱰᱮ ᱫᱷᱟᱞᱵᱷᱩᱢᱜᱚᱲ, ᱟᱨ ᱞᱟᱹᱭᱟ ᱱᱚᱰᱮ ᱠᱷᱚᱱᱟᱜ ᱵᱟᱥ ᱛᱮ ᱪᱟᱞᱟᱜ ᱢᱮ, ᱟᱨ ᱵᱟᱥ ᱧᱟᱢᱟᱹᱧ ᱥᱮ ᱵᱟᱝ ᱵᱟᱹᱧ ᱵᱟᱲᱟᱭᱟ, ᱟᱨ ᱵᱟᱝᱠᱷᱟᱱ ᱥᱟᱣᱟᱨᱤ ᱛᱮ ᱨᱮᱦᱚᱸ ᱪᱟᱞᱟᱜ ᱟᱹᱧ ᱱᱟᱦᱟᱜ, ᱜᱷᱟᱴᱥᱤᱞᱟᱹ ᱪᱟᱞᱟᱜ ᱠᱟᱹᱱᱟᱹᱧ᱾ ᱛᱚ ᱟᱡ ᱫᱚ ᱱᱚᱰᱮ ᱠᱷᱚᱱ ᱜᱮ ᱨᱩᱣᱟᱹᱲᱟᱭ᱾ ᱨᱩᱣᱟᱹᱲ ᱠᱟᱹᱱᱟᱹᱧ᱾ ᱟᱡ ᱫᱚᱭ ᱨᱩᱣᱟᱹᱲᱟ ᱱᱚᱰᱮ ᱠᱷᱚᱱᱟᱜ ᱜᱮ, ᱟᱨ ᱫᱷᱤᱱᱟᱹᱝ ᱱᱟᱦᱟᱜ ᱫᱟᱨᱟᱢ ᱪᱟᱞᱟᱜ ᱮ ᱢᱮᱱᱮᱜᱼᱟ᱾ ᱛᱚ ᱤᱧ ᱱᱚᱛᱮ ᱨᱮ ᱛᱟᱺᱜᱤ ᱦᱟᱛᱟᱲᱮᱧ ᱱᱟᱦᱟᱜ ᱵᱟᱥ, ᱪᱮᱫ ᱪᱤᱠᱟᱹᱜ ᱠᱟᱱᱟ᱾ ᱴᱷᱤᱠ ᱜᱮᱭᱟ᱾ ᱫᱩ ᱨᱩᱣᱟᱹᱲ ᱢᱮ᱾ ᱦᱳᱭ᱾ ᱟᱨ ᱱᱚᱛᱮ ᱨᱩᱣᱟᱹᱲ ᱮᱱᱟᱭ, ᱛᱚ ᱱᱚᱛᱮ ᱨᱮᱜᱮ ᱜᱟᱹᱰᱤ ᱛᱟᱺᱜᱤ ᱦᱟᱛᱟᱲᱮ᱾ ᱵᱟᱥ ᱧᱟᱢᱟᱹᱧ ᱥᱮ ᱵᱟᱝ ᱱᱤᱛ ᱤᱧ ᱫᱚ ᱵᱟᱹᱧ ᱴᱷᱤᱠᱟᱹ ᱫᱟᱲᱮᱭᱟᱜ ᱠᱟᱱᱟ, ᱩᱱᱟᱹᱜ ᱵᱮᱲᱟ ᱦᱟᱛᱮ ᱢᱟ ᱵᱟᱹᱧ ᱪᱟᱞᱟᱣ ᱟᱠᱟᱱ ᱜᱮᱭᱟ᱾ ᱛᱚ ᱱᱚᱛᱮ ᱨᱮᱜᱮ ᱛᱟᱦᱮᱸ ᱦᱟᱛᱟᱲᱚᱜ ᱟᱹᱧ, ᱟᱨ ᱵᱟᱝᱠᱷᱟᱱ ᱦᱟᱸᱜ ᱥᱟᱣᱟᱨᱤ ᱛᱮ ᱪᱟᱞᱟᱜ ᱤᱧ ᱢᱮᱱᱮᱫ ᱟᱹᱧ, ᱪᱟᱞᱟᱣ ᱢᱟ ᱦᱩᱭᱩᱜ ᱜᱮᱭᱟ ᱛᱚ᱾ ᱱᱚᱜᱼᱚᱭ ᱛᱚ ᱵᱟᱥ ᱦᱮᱡ ᱮᱱᱟ, ᱫᱮᱡ ᱞᱮᱱ ᱜᱤᱧ ᱞᱟᱦᱟ᱾ ᱟᱨ ᱱᱤᱛ ᱢᱟ ᱵᱟᱥ ᱨᱮ ᱫᱮᱡ ᱩᱛᱟᱹᱨ ᱠᱟᱹᱱᱟᱹᱧ ᱦᱟᱸᱜ, ᱟᱨ ᱵᱟᱥ ᱞᱟᱲᱟᱭᱮᱫᱼᱟᱭ᱾ ᱛᱚ ᱱᱤᱛ ᱢᱟ ᱨᱚᱲ ᱵᱟᱝ ᱟᱸᱡᱚᱢᱚᱜᱼᱟ, ᱛᱚ ᱪᱚᱞᱚ ᱦᱟᱸᱰᱮ ᱠᱟᱥᱤᱫᱟᱦᱟ ᱨᱮ ᱟᱬᱜᱚᱱᱟᱹᱧ ᱦᱟᱸᱜ, ᱚᱸᱰᱮ ᱟᱬᱜᱚ ᱠᱟᱛᱮ ᱜᱮ ᱨᱚᱯᱚᱲᱟ ᱟᱵᱚ ᱡᱟᱦᱟᱱᱟᱜ᱾ ᱟᱨ ᱥᱮᱴᱮᱨ ᱮᱱᱟᱹᱧ ᱛᱟᱵᱚᱱ ᱱᱤᱛᱚᱜ ᱫᱚ ᱠᱟᱥᱤᱫᱟᱦᱟ᱾ ᱱᱚᱸᱰᱮ ᱟᱬᱜᱚᱭᱮᱱᱟᱹᱧ ᱵᱟᱥ ᱠᱷᱚᱱᱟᱜ ᱟᱨ ᱛᱟᱲᱟᱢ ᱟᱠᱟᱫ ᱟᱹᱧ ᱚᱱᱛᱮ ᱞᱟᱦᱟ ᱥᱮᱱ᱾ ᱟᱨ ᱥᱴᱩᱰᱤᱭᱳ ᱪᱟᱞᱟᱜ ᱠᱟᱹᱱᱟᱹᱧ ᱦᱟᱸᱜ, ᱛᱚ ᱮᱠᱞᱟ ᱜᱮ ᱪᱟᱞᱟᱜ ᱠᱟᱹᱱᱟᱹᱧ ᱥᱮ, ᱮᱱᱠᱷᱟᱱ ᱛᱮᱦᱮᱧ ᱟᱹᱲᱤᱥ ᱟᱹᱲᱤᱥ ᱜᱮ ᱵᱩᱡᱷᱟᱹᱣ ᱟᱹᱧ᱾ ᱟᱨ ᱟᱡ ᱢᱟ ᱛᱟᱹᱞᱤᱧ ᱵᱟᱭ ᱦᱮᱡ ᱫᱟᱲᱮᱭᱟᱜᱼᱟ, ᱪᱮᱫᱟᱜ ᱥᱮ ᱜᱟᱹᱰᱤ ᱵᱟᱝᱟ᱾ ᱛᱚ ᱞᱟᱹᱭᱟᱭ ᱤᱧ ᱡᱩᱫᱤ ᱱᱤᱛᱚᱜ ᱵᱟᱭᱤᱠ ᱛᱤᱧ ᱤᱫᱤ ᱦᱚᱴᱚ ᱠᱟᱢᱟ, ᱟᱨᱚ ᱫᱷᱤᱱᱟᱹᱝ ᱤᱧ ᱫᱟᱨᱟᱢ ᱟᱹᱜᱩ ᱢᱮᱭᱟ, ᱵᱮᱠᱟᱨ ᱥᱩᱱᱩᱢ ᱜᱮ ᱞᱚ ᱠᱷᱚᱨᱪᱟᱜ ᱛᱟᱞᱟᱝᱟ᱾ ᱚᱱᱟ ᱠᱷᱟᱹᱛᱤᱨ ᱵᱟᱥ ᱥᱴᱮᱱᱰ ᱫᱷᱟᱹᱨᱤᱡ ᱜᱮ ᱟᱹᱜᱩ ᱦᱚᱴᱚ ᱠᱟᱹᱫᱤᱧᱟ ᱟᱨ ᱦᱮᱡ ᱮᱱᱟᱹᱧ ᱵᱟᱥ ᱛᱮ᱾ ᱟᱨ ᱫᱷᱤᱱᱟᱹᱝ ᱞᱟᱹᱭᱟᱭ ᱫᱟᱨᱟᱢ ᱦᱤᱡᱩᱜ ᱟᱹᱧ᱾ ᱟᱨ ᱪᱤᱠᱟᱹᱭᱟᱢ, ᱪᱟᱞᱟᱣ ᱢᱟ ᱦᱩᱭᱩᱜ ᱜᱮᱭᱟ, ᱟᱹᱲᱤᱥᱚᱜ ᱠᱟᱱ ᱜᱤᱭᱟᱹᱧ᱾ ᱛᱚ ᱡᱟᱨᱟᱞ ᱜᱮ ᱥᱤᱛᱩᱝ ᱮ, ᱟᱨ ᱛᱟᱲᱟᱢ ᱛᱟᱲᱟᱢ ᱛᱮ ᱪᱟᱞᱟᱜ ᱦᱩᱭᱩᱜ ᱛᱤᱧᱟᱹ, ᱠᱤᱪᱷᱩ ᱥᱟᱺᱜᱤᱧ ᱜᱮ ᱯᱟᱹᱴᱨᱤ ᱠᱚ ᱯᱟᱨᱚᱢ ᱦᱩᱭᱩᱜ ᱛᱤᱧᱟᱹ ᱛᱚ᱾ ᱟᱨ ᱱᱚᱜᱼᱚᱭ ᱱᱚᱝᱠᱟ ᱛᱟᱲᱟᱢ ᱠᱟᱹᱧ᱾ ᱛᱚ ᱪᱚᱞᱚ, ᱱᱤᱛ ᱫᱚ ᱤᱱᱠᱟᱹ ᱛᱮᱜᱮ ᱛᱟᱲᱟᱢ ᱪᱟᱞᱟᱣ ᱞᱮᱱ ᱜᱮ᱾ ᱱᱤᱛᱚᱜ ᱫᱚ ᱛᱟᱵᱚᱱᱤᱧ ᱥᱮᱴᱮᱨ ᱜᱚᱫ ᱟᱠᱟᱱᱟ, ᱱᱚᱜᱼᱚᱭ ᱱᱤᱛ ᱜᱤᱧ ᱵᱚᱞᱚ ᱜᱚᱫᱚᱜ ᱠᱟᱱᱟ ᱱᱟᱦᱟᱜ᱾ ᱛᱚ ᱪᱚᱞᱚ, ᱱᱤᱛᱚᱜ ᱫᱚ ᱵᱚᱞᱚ ᱞᱮᱱ ᱜᱮ, ᱟᱨ ᱮᱠᱞᱟ ᱜᱤᱧ ᱦᱮᱡ ᱠᱟᱱᱟ ᱛᱚ, ᱵᱚᱛᱚᱨ ᱵᱩᱡᱷᱟᱹᱜ ᱠᱟᱱᱟ᱾ ᱱᱤᱛ ᱢᱟ ᱱᱚᱜᱼᱚᱭ 2ᱴᱟ ᱦᱩᱭᱱᱟ ᱟᱨ ᱱᱤᱛᱚᱜ ᱫᱚ ᱪᱟᱞᱟᱜ ᱠᱟᱱᱟᱞᱮ ᱫᱟᱠᱟ ᱡᱚᱢ, ᱪᱮᱫᱟᱜ ᱥᱮ ᱚᱠᱛᱚ ᱠᱚᱦᱚᱸ ᱟᱹᱰᱤ ᱜᱟᱱ ᱯᱟᱨᱚᱢ ᱤᱫᱤᱭᱮᱱᱟ᱾ ᱛᱚ ᱞᱟᱦᱟ ᱞᱮ ᱡᱚᱢ ᱞᱮᱜᱮ, ᱤᱱᱟᱹ ᱯᱚᱨᱮ ᱫᱚ ᱠᱟᱹᱢᱤ, ᱪᱮᱫᱟᱜ ᱥᱮ ᱢᱤᱫᱴᱤᱡ ᱦᱚᱸ ᱠᱟᱹᱢᱤ ᱫᱚ ᱟᱹᱣᱨᱤ ᱜᱮ ᱦᱩᱭᱩᱜ ᱛᱟᱞᱮᱭᱟ᱾ ᱡᱚᱛᱚ ᱥᱤᱵᱤᱞ ᱜᱮᱭᱟ ᱠᱚ᱾ ᱦᱳᱭ ᱭᱟ᱾ ᱦᱮᱸ? ᱟᱫᱚ ᱱᱚᱣᱟ ᱨᱮᱱᱟᱜ ᱴᱮᱥᱴ ᱟᱞᱟᱫᱟ, ᱚᱱᱟ ᱨᱮᱱᱟᱜ ᱴᱮᱥᱴ ᱫᱚ ᱡᱚᱢ ᱴᱷᱮᱱ ᱜᱮ, ᱫᱟᱢ ᱫᱚ ᱤᱱᱟᱹᱜ ᱜᱮᱭᱟ᱾ ᱵᱟᱝᱟ, ᱡᱚᱢ ᱴᱮᱥᱴ᱾ ᱢᱟ, ᱚᱠᱚᱭ ᱮᱦᱚᱵᱮ? ᱡᱷᱤᱸᱜᱟᱹ ᱥᱮ ᱪᱮᱫ ᱠᱚ ᱩᱛᱩ ᱟᱠᱟᱫᱟ ᱚᱱᱟ ᱫᱚ ᱥᱮ? ᱡᱷᱤᱸᱜᱟᱹ ᱢᱮᱱᱟᱜᱼᱟ, ᱦᱳᱭ᱾ ᱱᱤᱛᱚᱜ ᱫᱚ ᱡᱚᱢ ᱞᱮᱜᱮ ᱞᱮ ᱞᱟᱦᱟ᱾ ᱵᱟᱠᱷᱟᱱ ᱟᱹᱰᱤ ᱜᱷᱟᱹᱲᱤᱡ ᱵᱷᱤᱲ ᱠᱷᱟᱱ ᱵᱟᱠᱚ, ᱢᱟᱱᱮ, ᱟᱹᱲᱤᱥᱚᱜᱼᱟ ᱠᱚ, ᱩᱱᱟᱹᱜ ᱜᱷᱟᱹᱲᱤᱡ ᱵᱷᱤᱲ ᱠᱟᱜᱼᱟ ᱠᱚ᱾ ᱫᱟᱠᱟ ᱢᱟ ᱡᱚᱢ ᱦᱩᱭ ᱠᱮᱜᱼᱟ ᱞᱮ ᱱᱟᱦᱟᱜ, ᱱᱤᱛᱚᱜ ᱫᱚ ᱟᱨᱦᱚᱸ ᱨᱩᱣᱟᱹᱲᱚᱜ ᱠᱟᱱᱟᱞᱮ ᱥᱴᱩᱰᱤᱭᱳ ᱛᱮᱜᱮ᱾ ᱟᱨ ᱤᱧ ᱫᱚ ᱫᱟᱠᱟ ᱥᱟᱶᱛᱮ ᱱᱤᱭᱟᱹ ᱞᱤᱯᱥᱴᱤᱠ ᱦᱚᱸ ᱡᱚᱢ ᱛᱚᱨᱟ ᱠᱮᱜᱼᱟᱹᱧ, ᱡᱚᱛᱚ ᱱᱚᱜᱼᱚᱭ ᱠᱷᱟᱭᱚᱜ ᱥᱤᱴᱟᱹᱭᱮᱱᱟ᱾ ᱛᱚ ᱪᱚᱞᱚ ᱱᱤᱛᱚᱜ ᱨᱩᱣᱟᱹᱲᱚᱜ ᱠᱟᱱᱟᱞᱮ, ᱚᱱᱛᱮ ᱨᱮ ᱜᱟᱹᱰᱤ ᱟᱹᱜᱩᱭᱮᱫ ᱛᱟᱞᱮᱭᱟ ᱠᱚ᱾ ᱢᱟᱱᱮ ᱱᱚᱜᱼᱚᱭ 6:45 ᱦᱩᱭ ᱜᱚᱫ ᱮᱱᱟ ᱟᱨ ᱤᱧ ᱫᱚ ᱢᱤᱱᱟᱹᱧᱟ ᱜᱷᱟᱴᱥᱤᱞᱟᱹ ᱨᱮᱜᱮ, ᱠᱟᱥᱤᱫᱟ ᱨᱮᱜᱮ᱾ ᱟᱨ ᱟᱡ ᱢᱟᱛᱚ ᱱᱤᱛᱚᱜ ᱫᱷᱟᱹᱨᱤᱡ ᱛᱮ ᱫᱟᱨᱟᱢ ᱟᱹᱣᱨᱤ ᱦᱤᱡᱩᱜ ᱜᱮᱭᱟ᱾ ᱟᱨ ᱯᱷᱳᱱ ᱠᱟᱫᱮᱭᱟᱹᱧ, ᱪᱮᱫ ᱞᱟᱹᱭᱮᱫᱼᱟᱭ ᱱᱟᱜ, ᱦᱤᱡᱩᱜ ᱠᱟᱱᱟᱭ ᱥᱮ ᱵᱟᱝ ᱵᱟᱹᱧ ᱵᱟᱲᱟᱭᱟ᱾ ᱞᱟᱹᱭᱮᱫᱼᱟᱭ ᱛᱚ ᱦᱮᱡ, ᱟᱨ ᱛᱤᱨᱮ ᱥᱮᱴᱮᱨᱚᱜᱼᱟᱭ ᱴᱷᱤᱠᱟᱹᱱ ᱵᱟᱝ᱾ ᱱᱤᱛᱚᱜ 7ᱴᱟ ᱦᱩᱭᱩᱜ ᱠᱟᱱᱟ, ᱱᱤᱛᱚᱜ ᱦᱮᱡ ᱟᱠᱟᱱᱟᱭ ᱫᱟᱨᱟᱢ᱾ ᱟᱨ ᱱᱩᱭ ᱟᱹᱜᱩ ᱛᱚᱨᱟ ᱟᱠᱟᱫᱮᱭᱟ ᱜᱚᱲᱚᱢ ᱦᱟᱲᱟᱢ᱾ ᱮᱠᱞᱟ ᱫᱚᱠᱚ ᱡᱚᱢᱮ ᱫᱚ᱾ ᱮᱠᱞᱟ ᱮᱠᱞᱟ ᱧᱤᱫᱟᱹᱢ ᱦᱤᱡᱩᱜᱼᱟ, ᱦᱚᱨ ᱠᱚᱨᱮ ᱠᱚ ᱜᱷᱮᱨᱟᱣ ᱮᱢᱟᱱ ᱞᱮᱱᱠᱷᱟᱱ ᱫᱚ ᱱᱚᱜᱼᱚᱭ ᱟᱢ ᱱᱩᱠᱩ ᱠᱚ ᱛᱟᱲᱟ ᱟᱠᱟᱫ ᱢᱮᱭᱟ᱾ ᱛᱤᱱᱟᱹᱜ ᱯᱤᱠᱱᱤᱠ ᱦᱚᱲ ᱠᱚ ᱦᱮᱡ ᱠᱟᱱᱟ᱾ ᱱᱤᱛᱚᱜ ᱫᱚ ᱛᱟᱵᱚ ᱢᱚᱞ ᱞᱮ ᱵᱚᱞᱚ ᱧᱚᱜ ᱠᱟᱱᱟ ᱱᱟᱥᱮ, ᱵᱤᱥᱟᱞ ᱢᱮᱜᱟ ᱢᱟᱨᱴ᱾ ᱟᱨ ᱦᱟᱛᱟᱣ ᱠᱚᱫᱚ ᱤᱫᱩ ᱪᱚᱝ, ᱵᱚᱞᱚ ᱜᱮ ᱯᱟᱞᱮ ᱫᱚᱨᱥᱚᱱᱚᱜ ᱞᱮᱠᱟ, ᱤᱧ ᱫᱚ ᱵᱟᱝ ᱵᱟᱲᱟᱭᱟᱹᱧ᱾ ᱪᱮᱫ ᱦᱟᱛᱟᱣ ᱱᱟᱜ ᱵᱚᱱ ᱵᱚᱞᱚ ᱟᱠᱟᱱᱟ? ᱯᱷᱟᱹᱜᱩᱱ ᱵᱟᱠᱷᱨᱟ ᱜᱩᱸᱡᱤ ᱢᱤᱫᱴᱟᱝ ᱦᱟᱛᱟᱣ ᱛᱚᱨᱟᱭ ᱢᱮ, ᱚᱱᱠᱟ 70 ᱴᱟᱠᱟ ᱵᱟᱞᱟ, ᱡᱟᱹᱥᱛᱤ ᱫᱟᱢᱟᱜ ᱫᱚ ᱵᱟᱝ᱾ ᱤᱧ ᱵᱟᱠᱷᱨᱟ ᱚᱱᱟ ᱫᱚ᱾ ᱟᱨ ᱟᱢ ᱫᱚ, ᱟᱢ ᱫᱚ? ᱤᱧ ᱫᱚ ᱱᱚᱣᱟ, ᱱᱚᱣᱟ᱾ ᱟᱪᱪᱷᱟ, ᱴᱷᱤᱠ ᱜᱮᱭᱟ, ᱪᱚᱞᱚ, ᱨᱩᱣᱟᱹᱲ ᱡᱚᱠᱷᱚᱱ ᱵᱚ ᱦᱟᱛᱟᱣᱟ ᱱᱚᱣᱟ ᱫᱚ᱾ ᱢᱟ, ᱪᱮᱫ ᱠᱚᱵᱤᱱ ᱵᱟᱪᱷᱟᱣᱮᱜᱼᱟ? ᱵᱟᱵᱟ ᱯᱮᱱᱴ ᱜᱮ, ᱟᱫᱚ ᱟᱭᱳ ᱯᱮᱱᱴ ᱫᱚ ᱞᱟᱛᱟᱨ ᱨᱮ᱾ ᱱᱤᱛᱚᱜ ᱢᱮᱱᱟᱜ ᱞᱮᱭᱟ ᱱᱟᱨᱥᱤᱝᱜᱚᱲ ᱨᱮ, ᱢᱚᱞ ᱠᱷᱚᱱᱟᱜ ᱫᱚ ᱚᱰᱚᱠ ᱮᱱᱟᱞᱮ ᱟᱨ ᱥᱤᱫᱷᱟᱹ ᱦᱮᱡ ᱮᱱᱟᱞᱮ᱾ ᱟᱨ ᱤᱧ ᱫᱚ ᱦᱤᱡᱩᱜ ᱦᱤᱡᱩᱜ ᱛᱮᱜᱮ ᱯᱩᱨᱟᱹ ᱨᱩᱣᱟᱹ ᱦᱚᱲ ᱞᱮᱠᱟᱧ ᱧᱮᱞ ᱜᱚᱫ ᱟᱠᱟᱱᱟ᱾ ᱟᱨ ᱫᱟᱠᱟ ᱢᱟ ᱛᱟᱹᱞᱤᱧ ᱚᱲᱟᱜ ᱨᱮ ᱵᱟᱹᱱᱩᱜᱼᱟ, ᱚᱠᱚᱭ ᱪᱚᱸᱫᱟᱭᱟ? ᱚᱱᱟ ᱠᱷᱟᱹᱛᱤᱨ ᱱᱟ ᱦᱳᱴᱮᱞ ᱵᱚᱞᱚ ᱛᱚᱨᱟ ᱟᱠᱟᱱᱟᱞᱤᱧ᱾ ᱟᱨ ᱵᱚᱱᱫᱚᱭ ᱛᱟᱦᱮᱱᱟ ᱠᱚ ᱱᱤᱛᱚᱜ, ᱟᱹᱰᱤ ᱜᱟᱱ ᱴᱟᱭᱤᱢ ᱦᱩᱭᱱᱟ ᱛᱚ, ᱛᱚ ᱚᱱᱟ ᱞᱟᱹᱜᱤᱫ ᱪᱮᱫ ᱦᱚᱸ ᱵᱟᱹᱱᱩᱜᱼᱟ᱾ ᱛᱚ ᱱᱚᱜᱼᱚ ᱱᱚᱣᱟ ᱟᱹᱜᱩ ᱟᱠᱟᱫ ᱞᱤᱧᱟ ᱠᱚ᱾ ᱪᱮᱫ ᱠᱟᱱᱟ? ᱫᱷᱳᱥᱟ᱾ ᱫᱷᱳᱥᱟ, ᱫᱷᱳᱥᱟ ᱡᱚᱢ ᱠᱟᱛᱮ ᱜᱮ ᱛᱮᱦᱮᱧ ᱫᱚ ᱡᱟᱹᱯᱤᱫ ᱦᱩᱭᱩᱜᱼᱟ ᱱᱟᱦᱟᱜ, ᱵᱟᱰᱟᱭ ᱵᱩᱡᱷᱟᱹᱜ ᱠᱟᱱᱟ᱾ ᱚᱲᱟᱜ ᱨᱮᱢᱟ ᱵᱟᱥᱠᱮ ᱫᱟᱠᱟ ᱮᱱᱟᱝᱟᱜ ᱢᱮᱱᱟᱜ ᱜᱮᱭᱟ ᱱᱟᱦᱟᱜ, ᱛᱚ ᱤᱭᱟᱹ ᱠᱚ᱾ ᱟᱨ ᱤᱧ ᱫᱚᱠᱚ ᱟᱹᱜᱩ ᱩᱛᱟᱹᱨ ᱟᱠᱟᱫᱤᱧᱟ᱾ ᱦᱳᱭ᱾ ᱟᱨ ᱩᱱᱠᱤᱱ ᱫᱚ? ᱟᱹᱣᱨᱤ ᱠᱚ ᱟᱹᱜᱩ ᱟᱹᱠᱤᱱᱟ᱾ ᱟᱨ ᱨᱮᱸᱜᱮᱡ ᱫᱚ ᱟᱢ ᱛᱮᱜᱮ᱾ ᱟᱨ ᱜᱷᱟᱴᱥᱤᱞᱟᱹ ᱨᱮ ᱫᱟᱠᱟ, ᱚᱸᱰᱮ ᱢᱟ ᱫᱟᱠᱟ ᱵᱟᱹᱜᱤ ᱦᱚᱴᱚ ᱟᱱᱟᱞᱤᱧ ᱟᱨ ᱱᱚᱰᱮ ᱦᱮᱡ ᱮᱱᱟᱞᱤᱧ᱾ ᱮᱱᱠᱷᱟᱱ ᱱᱚᱰᱮ ᱡᱟᱦᱟᱸ ᱧᱟᱢᱚᱜᱼᱟ ᱚᱱᱟ ᱜᱮ ᱡᱚᱢ ᱦᱩᱭᱩᱜᱼᱟ᱾ ᱱᱤᱭᱟᱹ ᱧᱟᱢ ᱠᱟᱱᱟ, ᱱᱤᱭᱟᱹ ᱜᱮ ᱡᱚᱢ ᱦᱩᱭᱩᱜᱼᱟ ᱱᱤᱛᱚᱜ ᱫᱚ᱾ ᱱᱤᱛᱚᱜ ᱫᱚ ᱛᱟᱵᱚ ᱚᱲᱟᱜ ᱛᱮᱞᱤᱧ ᱦᱮᱡ ᱥᱮᱴᱮᱨ ᱮᱱᱟ, ᱱᱚᱜᱼᱚᱭ 9:30 ᱦᱩᱭᱱᱟ᱾ ᱟᱨ ᱤᱧ ᱫᱚ ᱚᱱᱛᱮ ᱠᱷᱚᱱ ᱦᱤᱡᱩᱜ ᱦᱤᱡᱩᱜ ᱛᱮᱜᱮ ᱯᱩᱨᱟᱹ ᱟᱫ ᱢᱚᱨᱟ ᱞᱮᱠᱟᱧ ᱧᱮᱞ ᱪᱟᱵᱟᱭᱮᱱᱟ᱾ ᱟᱨ ᱱᱩᱭ ᱫᱚ ᱜᱚᱡ ᱢᱚᱨᱟ ᱞᱮᱠᱟ᱾ ᱟᱨ ᱫᱟᱠᱟ ᱢᱟ ᱵᱟᱹᱞᱤᱧ ᱡᱚᱢ ᱟᱠᱟᱫᱼᱟ, ᱫᱟᱠᱟ ᱪᱮᱫᱟᱜ ᱥᱮ ᱵᱟᱝ ᱪᱚᱸᱫᱟ ᱦᱩᱭ ᱞᱮᱱ ᱛᱟᱦᱮᱱᱟ᱾ ᱟᱨ ᱱᱩᱭ ᱚᱠᱚᱭ ᱪᱚᱸᱫᱟᱭᱟ? ᱚᱠᱚᱭ ᱪᱚᱸᱫᱟᱭᱟ? ᱤᱧ ᱢᱟ ᱫᱚᱠᱟᱱ ᱨᱮ, ᱟᱨ ᱱᱩᱭ ᱢᱟ ᱦᱟᱸᱰᱮ ᱥᱴᱩᱰᱤᱭᱳ ᱨᱮ ᱤᱱᱡᱚᱭ᱾ ᱤᱱᱡᱚᱭ ᱫᱚ ᱵᱟᱝ᱾ ᱚᱸᱰᱮ ᱢᱟᱱᱮ ᱪᱮᱫ ᱞᱟᱹᱭᱟᱹᱧ, ᱛᱮᱦᱮᱧ ᱥᱮᱨᱮᱧ ᱨᱮᱠᱚᱨᱰᱤᱝ ᱛᱟᱦᱮᱸ ᱠᱟᱱᱟ, ᱛᱚ ᱵᱟᱭ ᱯᱩᱨᱟᱹᱣ ᱞᱮᱱ ᱜᱮᱭᱟ᱾ ᱟᱫᱚ ᱢᱮᱱᱟ ᱠᱚ ᱟᱨ ᱢᱤᱫ ᱫᱤᱱ᱾ ᱟᱨ ᱱᱟᱣᱟ ᱱᱟᱣᱟ ᱜᱮᱥᱮ, ᱮᱱᱠᱷᱟᱱ ᱱᱤᱛᱚᱜ ᱫᱚ ᱱᱟᱦᱟᱜ ᱤᱧ ᱫᱚ ᱟᱹᱜᱩᱧ ᱪᱟᱞᱟᱣ ᱞᱮᱱ ᱛᱟᱦᱮᱱᱟ, ᱟᱹᱜᱩ ᱠᱟᱛᱮ ᱱᱟᱦᱟᱜ ᱱᱚᱜᱼᱚᱭ ᱱᱤᱛᱚᱜ 9ᱴᱟ ᱦᱩᱭᱱᱟ, ᱨᱩᱣᱟᱹᱲ ᱮᱱᱟᱞᱤᱧ᱾ ᱚᱱᱛᱮ ᱨᱮ ᱡᱚᱢ ᱛᱚᱨᱟ ᱠᱮᱫ ᱞᱤᱧ ᱥᱮ, ᱚᱱᱟᱛᱮ ᱰᱮᱨᱤ ᱧᱚᱜ ᱮᱱᱟ᱾ ᱟᱨ ᱱᱤᱛᱚᱜ ᱱᱟᱦᱟᱜ ᱤᱧ ᱫᱚ ᱡᱟᱹᱯᱤᱫ ᱥᱟᱱᱟᱧ ᱠᱟᱱᱟ ᱠᱟᱹᱴᱤᱡ ᱫᱚ, ᱟᱨ ᱱᱩᱭ ᱫᱚ ᱵᱟᱭ ᱡᱟᱹᱯᱤᱫ ᱥᱟᱱᱟᱭᱮ ᱠᱟᱱᱟ᱾ ᱩᱱᱟᱹᱜ ᱞᱮᱸᱫᱟ ᱡᱚᱨᱟ ᱜᱮ ᱨᱚᱲᱮᱫᱼᱟᱭ, ᱤᱱᱟᱹ ᱛᱤᱱᱟᱹᱜ ᱪᱤᱠᱟᱹ ᱟᱠᱟᱫ ᱞᱮᱠᱟ, ᱪᱮᱫ ᱛᱤᱱᱟᱹᱜ ᱦᱟᱢᱟᱞᱟᱜ ᱠᱟᱹᱢᱤ ᱟᱠᱟᱫ ᱞᱮᱠᱟ᱾ ᱛᱚ ᱤᱧ ᱫᱚ ᱛᱮᱦᱮᱧ ᱫᱚ ᱡᱚᱦᱟᱨ ᱜᱮ, ᱟᱨ ᱱᱩᱭ ᱫᱚ ᱟᱡ ᱪᱮᱫ ᱠᱚ ᱞᱟᱹᱭ ᱟᱯᱮ ᱠᱟᱱᱟ ᱤᱧ ᱫᱚ ᱵᱟᱹᱧ ᱵᱟᱲᱟᱭᱟ᱾ ᱪᱮᱫ ᱤᱧ ᱞᱟᱹᱭᱟ, ᱢᱤᱫ ᱫᱤᱱ ᱜᱟᱱ ᱦᱚᱸ ᱫᱟᱠᱟ ᱵᱟᱢ ᱪᱚᱸᱫᱟ ᱞᱮᱫᱼᱟ, ᱚᱱᱟ ᱜᱮᱞᱤᱧ ᱚᱱᱟ ᱦᱳᱴᱮᱞ ᱨᱮᱱᱟᱜ ᱡᱚᱢ ᱠᱟᱛᱮ ᱡᱟᱹᱯᱤᱫ ᱮᱱᱠᱷᱟᱱ ᱫᱚ ᱵᱮᱥ ᱵᱟᱝ ᱵᱩᱡᱷᱟᱹᱜ ᱜᱮᱭᱟ᱾ ᱢᱤᱫ ᱫᱤᱱ ᱵᱟᱝ, ᱡᱟᱦᱟᱸ ᱛᱤᱥ ᱫᱚ ᱡᱚᱢ ᱦᱩᱭᱩᱜ ᱜᱮᱭᱟ᱾ ᱟᱢ ᱡᱟᱦᱟᱸ ᱨᱮ ᱡᱩᱫᱤᱢ ᱪᱟᱞᱟᱣ ᱠᱚᱜᱼᱟ, ᱚᱸᱰᱮ ᱴᱩᱠᱩᱡ ᱠᱚ ᱫᱟᱠᱟ ᱠᱚᱢ ᱤᱫᱤ ᱛᱚᱨᱟ ᱠᱟᱜ ᱛᱟᱢᱟ ᱥᱮ ᱛᱮᱦᱮᱧ ᱫᱚ ᱛᱤᱱᱟᱹᱜ ᱡᱷᱟᱹᱞ ᱵᱟᱦᱨᱮ ᱪᱟᱞᱟᱣ ᱠᱟᱹᱱᱟᱹᱧ? ᱵᱟᱝᱟ, ᱪᱟᱞᱟᱣ ᱞᱮᱱ ᱜᱮᱭᱟᱢ, ᱚᱱᱟ ᱫᱚ ᱵᱟᱦᱨᱮ ᱫᱚ ᱵᱟᱦᱨᱮ ᱜᱮᱠᱚ ᱞᱟᱹᱭᱟ᱾ ᱚᱲᱟᱜ ᱠᱷᱚᱱ ᱵᱟᱦᱨᱮ ᱡᱩᱫᱤᱢ ᱪᱟᱞᱟᱣ ᱠᱟᱱᱟ ᱥᱮ, ᱚᱱᱟ ᱫᱚ ᱵᱟᱦᱨᱮ ᱜᱮᱠᱚ ᱞᱟᱹᱭᱟ, ᱵᱟᱲᱟᱭᱟᱢ ᱥᱮ? ᱤᱱᱟᱹᱜ ᱜᱮ ᱥᱤᱠᱷᱟᱹᱣ ᱢᱮ ᱦᱚᱸ᱾ ᱛᱚ ᱴᱷᱤᱠ ᱜᱮᱭᱟ᱾ ᱛᱚ ᱴᱷᱤᱠ ᱜᱮᱭᱟ ᱛᱟᱵᱚᱱ, ᱛᱮᱦᱮᱧᱟᱜ ᱵᱞᱚᱜ ᱫᱚ ᱱᱮᱜᱼᱮ ᱱᱤᱝᱠᱟᱹ ᱜᱮ᱾ ᱟᱨ ᱢᱤᱫ ᱫᱤᱱ ᱨᱮ ᱠᱟᱹᱢᱤ ᱵᱟᱝ ᱜᱟᱱ ᱞᱮᱱᱟ, ᱮᱱᱠᱷᱟᱱ ᱟᱨᱚ ᱜᱟᱯᱟ ᱢᱮᱭᱟᱝ ᱪᱟᱞᱟᱜ ᱦᱩᱭᱩᱜ ᱜᱮᱭᱟ᱾ ᱛᱚ ᱪᱤᱠᱟᱹᱭᱟᱢ, ᱢᱟᱱᱮ ᱱᱟᱣᱟ ᱱᱟᱣᱟ ᱫᱚ ᱚᱱᱠᱟ ᱜᱮ ᱟᱹᱰᱤ ᱜᱟᱱ ᱥᱚᱢᱚᱭ ᱫᱚᱨᱠᱟᱨᱚᱜ ᱜᱮᱭᱟ, ᱚᱱᱟ ᱠᱷᱟᱹᱛᱤᱨ ᱪᱚᱞᱚ ᱚᱱᱟ ᱦᱚᱸ ᱴᱷᱤᱠ ᱜᱮᱭᱟ᱾ ᱛᱚ ᱟᱨᱦᱚᱸ ᱱᱟᱦᱟᱜ ᱯᱟᱞᱮ ᱜᱟᱯᱟ ᱢᱮᱭᱟᱝ ᱛᱤᱥ ᱪᱚ ᱪᱟᱞᱟᱜ ᱦᱩᱭᱩᱜ ᱜᱮᱛᱤᱧᱟ ᱱᱟᱦᱟᱜ᱾ ᱠᱟᱨᱚᱱ ᱱᱩᱭ ᱢᱟᱛᱚ ᱵᱟᱭ ᱪᱟᱞᱟᱜᱼᱟ, ᱤᱧ ᱮᱠᱞᱟ ᱛᱮᱜᱮ ᱪᱟᱞᱟᱜ ᱦᱩᱭᱩᱜ ᱜᱮᱭᱟ᱾ ᱯᱩᱭᱞᱩ ᱵᱟᱨ ᱜᱮ ᱡᱚᱠᱷᱚᱱ ᱪᱟᱞᱟᱣ ᱞᱮᱱᱟ ᱟᱨ ᱵᱟᱝ ᱜᱮ, ᱤᱱᱟᱹ ᱯᱚᱨᱮ ᱫᱚ ᱪᱟᱞᱟᱜ ᱢᱮ, ᱦᱤᱡᱩᱜ ᱢᱮ, ᱪᱟᱞᱟᱜ ᱢᱮ, ᱦᱤᱡᱩᱜ ᱢᱮ ᱮᱠᱞᱟ ᱛᱮᱜᱮ᱾ ᱴᱷᱤᱠ ᱜᱮᱭᱟ ᱚᱱᱟ ᱦᱚᱸ᱾ ᱤᱧᱟᱹᱜ ᱪᱮᱫ ᱠᱟᱹᱢᱤ ᱚᱸᱰᱮ ᱤᱧ ᱪᱟᱞᱟᱣ ᱠᱚᱜ ᱫᱚ, ᱚᱱᱠᱟ ᱫᱩᱲᱩᱵ ᱠᱚᱜ ᱢᱮ ᱚᱸᱰᱮ ᱵᱟᱲᱦᱟᱱ ᱵᱩᱲᱦᱤ ᱞᱮᱠᱟ ᱨᱟᱜ ᱵᱟᱲᱟᱭ ᱢᱮ, ᱩᱸᱜᱩᱫ ᱵᱟᱲᱟᱜ ᱢᱮ, ᱤᱱᱟᱹᱜᱮ ᱟᱨ ᱪᱮᱫ ᱦᱚᱸ ᱵᱟᱭ ᱜᱟᱱᱚᱜᱼᱟ᱾ ᱛᱚ ᱡᱚᱦᱟᱨ ᱜᱮ, ᱛᱮᱦᱮᱧᱟᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱟᱨ ᱧᱮᱞ ᱠᱟᱛᱮ ᱪᱮᱫ ᱞᱮᱠᱟ ᱵᱩᱡᱷᱟᱹᱣ ᱠᱮᱫ ᱛᱟᱵᱚᱱᱟ, ᱠᱚᱢᱮᱱᱴ ᱛᱟᱵᱚᱱ ᱯᱮ᱾ ᱟᱨ